ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱫᱚ ᱱᱚᱣᱟ ᱵᱷᱤᱰᱤᱭᱳ ᱧᱮᱞ ᱛᱟᱵᱚᱱ ᱯᱮ, ᱢᱤᱫᱴᱟᱝ ᱠᱟᱛᱷᱟ ᱜᱤᱧ ᱞᱟᱹᱭᱟ ᱯᱩᱭᱞᱩ ᱠᱷᱚᱱ ᱢᱩᱪᱟᱹᱫ ᱫᱷᱟᱹᱵᱤᱡ, ᱚᱱᱠᱟᱱ ᱠᱟᱹᱢᱤ ᱫᱚ ᱵᱟᱭ ᱴᱷᱤᱠ ᱠᱟᱱᱟ, ᱟᱞᱚ ᱯᱮ ᱠᱚᱨᱟᱣ ᱛᱟᱵᱚᱱᱟ᱾ ᱢᱟᱱᱮ ᱡᱟᱦᱟᱸᱭ ᱠᱚᱦᱚᱸ ᱡᱩᱫᱤ ᱱᱚᱣᱟ ᱠᱟᱹᱢᱤ ᱯᱮ ᱠᱚᱨᱟᱣ ᱠᱟᱜᱼᱟ, ᱟᱞᱚ ᱯᱮ ᱠᱚᱨᱟᱣᱟ᱾ ᱪᱮᱫᱟᱜ ᱥᱮ ᱦᱚᱲ ᱴᱷᱮᱱ ᱟᱹᱰᱤ ᱮᱴᱟᱜ ᱮᱴᱟᱜ ᱩᱭᱦᱟᱹᱨ ᱵᱷᱟᱵᱽᱱᱟ ᱦᱤᱡᱩᱜ ᱠᱟᱱᱟ, ᱢᱟᱱᱮ ᱱᱚᱣᱟ ᱯᱷᱳᱴᱳ ᱠᱚ ᱧᱮᱞᱛᱮ᱾ ᱠᱤᱪᱷᱩᱜᱟᱱ ᱱᱚᱝᱠᱟᱱ ᱯᱷᱳᱴᱳ ᱵᱷᱟᱭᱨᱟᱞᱚᱜ ᱠᱟᱱᱟ ᱟᱵᱚ ᱯᱷᱮᱥᱵᱩᱠ ᱠᱚᱨᱮ, ᱤᱭᱩᱴᱩᱵᱽ ᱠᱚᱨᱮ, ᱡᱟᱦᱟᱸ ᱫᱚ ᱱᱤᱦᱟᱹᱛᱤ ᱢᱤᱫ ᱜᱷᱟᱹᱲᱤᱡ ᱩᱭᱦᱟᱹᱨ ᱦᱚᱪᱚ ᱢᱮᱭᱟ᱾ ᱢᱮᱱᱫᱚ ᱤᱧᱤᱧ ᱩᱭᱦᱟᱹᱨ ᱧᱚᱜ ᱠᱮᱜᱼᱟ ᱠᱚᱭᱚᱜ ᱠᱟᱛᱮᱫ, ᱪᱤᱠᱟᱹᱛᱮ ᱱᱚᱝᱠᱟ ᱦᱩᱭᱱᱟ? ᱢᱟᱱᱮ ᱢᱟᱲᱟᱝ ᱫᱷᱟᱣ ᱢᱤᱫᱴᱟᱝ ᱯᱷᱳᱴᱳᱧ ᱟᱲᱟᱜ ᱞᱮᱜᱼᱟ, ᱯᱮ ᱧᱮᱞ ᱞᱮᱜᱼᱟ, ᱵᱷᱚᱫᱨᱚ ᱪᱟᱯᱨᱤᱭᱟᱜ ᱢᱤᱫᱴᱟᱝ, ᱩᱱᱤ ᱦᱟᱸᱜ ᱞᱟᱡ ᱯᱷᱩᱞᱟᱹᱣ ᱟᱠᱟᱱ ᱛᱟᱭᱟ, ᱢᱚᱴᱟ ᱧᱚᱜ ᱟᱠᱟᱱᱟᱭ, ᱚᱱᱟ ᱤᱫᱤ ᱠᱟᱛᱮᱫ᱾ ᱱᱚᱣᱟ ᱦᱚᱸ ᱵᱷᱚᱫᱨᱚ ᱪᱟᱯᱨᱤᱭᱟᱜ ᱜᱮ ᱟᱨ ᱢᱤᱫᱴᱟᱝ ᱯᱷᱳᱴᱳ, ᱚᱱᱟ ᱥᱟᱹᱨᱤ ᱥᱮ ᱠᱷᱟᱹᱞᱤ ᱥᱟᱹᱨᱤ ᱞᱮᱠᱟ ᱢᱟ ᱵᱟᱝ ᱵᱩᱡᱷᱟᱹᱜ ᱠᱟᱱᱟ, ᱮᱱᱛᱮ ᱨᱮᱦᱚᱸ ᱵᱩᱡᱷᱟᱹᱜ ᱠᱟᱱᱟ ᱢᱤᱢᱤᱫ ᱫᱷᱟᱣ ᱯᱟᱞᱮ ᱥᱟᱹᱨᱤ ᱜᱮ ᱦᱩᱭ ᱠᱚᱜᱼᱟ᱾ ᱢᱟᱱᱮ ᱜᱩᱯᱤ ᱵᱚᱭᱦᱟ ᱟᱨ ᱵᱷᱚᱫᱨᱚ ᱪᱟᱯᱨᱤ ᱦᱟᱱᱮ ᱠᱚ ᱥᱚᱝᱥᱟᱨ ᱦᱚᱪᱚ ᱠᱮᱫ ᱠᱤᱱᱟ᱾ ᱢᱮᱱᱫᱚ ᱫᱩᱞᱟᱹᱲ ᱫᱩᱯᱞᱟᱹᱲ ᱟᱛᱮᱫ ᱥᱚᱝᱥᱟᱨ ᱠᱮᱜᱼᱟ ᱠᱤᱱ, ᱛᱤᱥ ᱨᱮᱛᱟᱨ ᱵᱟᱦᱟ ᱢᱟᱞᱟ ᱠᱚᱠᱤᱱ ᱟᱨᱟᱣ ᱠᱟᱜᱼᱟ᱾ ᱤᱱᱟᱹ ᱛᱟᱭᱚᱢ ᱢᱤᱫᱴᱟᱝ ᱥᱴᱮᱪᱩ, ᱠᱷᱩᱵ ᱢᱟᱨᱟᱝ ᱥᱴᱮᱪᱩ ᱟᱹᱠᱤᱱᱟᱜ ᱧᱩᱛᱩᱢ ᱛᱮ ᱵᱮᱱᱟᱜ ᱠᱟᱱᱟ᱾ ᱢᱟᱱᱮ ᱠᱷᱩᱵ ᱢᱟᱨᱟᱝ ᱱᱚᱣᱟ ᱵᱷᱟᱨᱚᱛ ᱫᱤᱥᱚᱢ ᱛᱟᱞᱟᱨᱮ᱾ ᱱᱤᱛᱟᱜ ᱡᱟᱢᱟᱱᱟ ᱱᱩᱱᱟᱹᱜ ᱟᱰᱵᱷᱟᱱᱥ ᱟᱠᱟᱱᱟ, ᱯᱩᱨᱟᱹ ᱥᱟᱹᱨᱤ ᱞᱮᱠᱟ ᱜᱮ ᱵᱩᱡᱷᱟᱹᱜ ᱠᱟᱱᱟ ᱡᱚᱛᱚᱱᱟᱜ᱾ ᱧᱮᱞ ᱛᱟᱵᱚᱱ ᱯᱮ, ᱚᱱᱟ ᱠᱚᱧ ᱫᱮᱠᱷᱟᱣ ᱯᱮᱭᱟ ᱚᱠᱟ ᱞᱮᱠᱟ ᱧᱮᱞᱚᱜ ᱠᱟᱱᱟ, ᱢᱟᱱᱮ ᱟᱯᱮ ᱦᱚᱸᱯᱮ ᱴᱷᱤᱠᱟᱹ ᱫᱟᱲᱮᱭᱟᱜ ᱛᱟᱵᱚᱱᱟ, ᱢᱟᱱᱮ ᱛᱤᱱᱟᱹᱜ ᱚᱨᱤᱡᱤᱱᱟᱞᱤᱴᱤ ᱚᱸᱰᱮ ᱢᱮᱱᱟᱜ ᱠᱟᱱᱟ᱾ ᱵᱟᱯᱮ ᱴᱷᱤᱠᱟᱹ ᱫᱟᱲᱮᱭᱟᱜᱼᱟ ᱱᱚᱣᱟ ᱯᱷᱮᱠ ᱜᱮᱭᱟ ᱢᱮᱱᱛᱮ, ᱵᱟᱯᱮ ᱴᱷᱤᱠᱟᱹ ᱫᱟᱲᱮᱭᱟᱜᱼᱟ ᱱᱚᱣᱟ ᱮᱲᱮ ᱜᱮᱭᱟ ᱢᱮᱱᱛᱮ᱾ ᱯᱩᱨᱟᱹ ᱥᱟᱹᱨᱤᱭᱟᱜ ᱞᱮᱠᱟᱜᱮ, ᱯᱩᱨᱟᱹ ᱡᱟᱦᱟᱸ ᱞᱮᱠᱟ ᱥᱟᱹᱨᱤ ᱯᱷᱳᱴᱳ ᱨᱮᱵᱚᱱ ᱧᱮᱞᱚᱜᱼᱟ ᱚᱱᱠᱟ ᱜᱮ᱾ ᱢᱩᱪᱟᱹᱫ ᱨᱮ ᱱᱩᱠᱤᱱ ᱠᱤᱱ ᱛᱟᱯᱟᱢ ᱠᱟᱱ ᱛᱟᱦᱮᱸᱜᱼᱟ, ᱢᱤᱫᱴᱟᱝ ᱚᱠᱛᱚ ᱛᱟᱦᱮᱸ ᱠᱟᱱᱟ, ᱱᱩᱭ ᱜᱩᱯᱤ ᱵᱚᱭᱦᱟ ᱟᱹᱰᱤᱜᱟᱱ ᱦᱟᱱᱛᱮ ᱱᱟᱛᱮ ᱱᱩᱭ ᱟᱵᱚ ᱵᱷᱚᱫᱨᱚ ᱪᱟᱯᱨᱤ ᱨᱳᱥᱴ ᱵᱟᱲᱟ ᱞᱮᱫᱮᱭᱟᱭ᱾ ᱤᱱᱟᱹ ᱛᱟᱭᱚᱢ ᱱᱩᱭ ᱵᱷᱚᱫᱨᱚ ᱪᱟᱯᱨᱤ ᱦᱚᱸ ᱟᱹᱰᱤᱜᱟᱱ ᱠᱟᱛᱷᱟᱭ ᱞᱟᱹᱭ ᱨᱩᱣᱟᱹᱲ ᱞᱮᱫᱼᱟᱭ᱾ ᱢᱮᱱᱠᱷᱟᱱ ᱱᱤᱛᱚᱜ ᱩᱱᱠᱤᱱ ᱜᱮᱠᱚ ᱫᱩᱞᱟᱹᱲ ᱫᱩᱯᱞᱟᱹᱲ ᱦᱚᱪᱚ ᱠᱮᱫ ᱠᱤᱱ ᱛᱮ, ᱩᱱᱠᱤᱱ ᱜᱮᱠᱚ ᱵᱟᱯᱞᱟ ᱦᱚᱪᱚ ᱠᱮᱫ ᱠᱤᱱ ᱛᱮ ᱦᱟᱱᱮ ᱥᱚᱝᱥᱟᱨ ᱠᱤᱱ ᱡᱚᱲᱟᱣ ᱠᱮᱜᱼᱟ᱾ ᱵᱟᱯᱟ, ᱦᱟᱦᱟᱲᱟ ᱜᱮᱢ ᱵᱩᱡᱷᱟᱹᱣᱟ, ᱜᱩᱡᱩᱜ ᱞᱮᱠᱟᱢ ᱵᱩᱡᱷᱟᱹᱣᱟ᱾ ᱪᱮᱫ ᱮᱢ ᱢᱮᱱ ᱫᱟᱲᱮᱭᱟᱜᱼᱟ, ᱱᱤᱛᱟᱜ ᱡᱟᱢᱟᱱᱟ ᱟᱹᱰᱤ ᱮᱴᱟᱜ ᱜᱮ᱾ ᱢᱩᱪᱟᱹᱫ ᱨᱮᱠᱤᱱ ᱵᱟᱯᱞᱟ ᱩᱛᱟᱹᱨ ᱮᱱᱟ᱾ ᱟᱨ ᱮᱠᱫᱚᱢ ᱯᱩᱨᱟᱹ ᱥᱟᱹᱨᱤᱭᱟᱜ ᱞᱮᱠᱟ ᱫᱚ ᱪᱤᱠᱟᱹᱛᱮ ᱢᱟᱥᱮ? ᱚᱠᱚᱭ ᱠᱚᱣᱟᱜ ᱩᱭᱦᱟᱹᱨ ᱨᱮ ᱱᱚᱣᱟ ᱠᱚ ᱦᱤᱡᱩᱜ ᱠᱟᱱᱟ ᱢᱟᱥᱮ? ᱚᱠᱚᱭ ᱠᱚᱛᱟᱨ ᱠᱚ ᱠᱚᱨᱟᱣᱮᱫᱼᱟ? ᱟᱵᱚᱨᱮᱱ ᱢᱮᱱᱟᱜ ᱠᱚᱣᱟ, ᱟᱵᱚᱨᱮᱱ ᱦᱚᱸ ᱟᱹᱰᱤ ᱴᱮᱞᱮᱱᱴᱮᱰ ᱦᱚᱲ ᱢᱮᱱᱟᱜ ᱠᱚᱫᱚ᱾ ᱡᱮ ᱟᱵᱚ ᱵᱚᱱ ᱞᱟᱹᱭᱟ ᱟᱵᱚ ᱥᱟᱱᱛᱟᱲ ᱠᱷᱮᱨᱣᱟᱲ ᱦᱚᱲ ᱵᱚᱱ ᱵᱚᱠᱟ ᱜᱮᱭᱟ, ᱵᱟᱝ᱾ ᱟᱹᱰᱤ ᱴᱮᱞᱮᱱᱴ, ᱟᱹᱰᱤ ᱪᱟᱞᱟᱠ ᱦᱚᱲ ᱢᱮᱱᱟᱜ ᱠᱚᱣᱟ᱾ ᱪᱟᱞᱟᱠ ᱦᱚᱲ ᱵᱟᱭ ᱛᱟᱦᱮᱱ ᱠᱷᱟᱱ ᱫᱚ ᱱᱚᱣᱟ ᱯᱷᱳᱴᱳ ᱠᱚᱫᱚ ᱪᱤᱠᱟᱹᱛᱮ ᱦᱟᱹᱱᱤ ᱥᱟᱞᱟᱜ ᱱᱟᱹᱭ, ᱱᱟᱹᱭ ᱥᱟᱞᱟᱜ ᱦᱟᱹᱱᱤ ᱪᱤᱠᱟᱹᱛᱮ ᱠᱚ ᱞᱟᱴᱷᱟᱭᱟ? ᱛᱟᱞᱟᱨᱮ ᱵᱷᱚᱫᱨᱚ ᱪᱷᱟᱹᱯᱨᱤ ᱠᱚ ᱢᱚᱴᱟ ᱦᱚᱪᱚ ᱠᱮᱫᱮᱭᱟ ᱪᱤᱠᱟᱹᱛᱮ? ᱱᱩᱠᱩ ᱴᱮᱞᱮᱱᱴ ᱦᱚᱲ ᱠᱷᱟᱹᱛᱤᱨ ᱜᱮ᱾ ᱢᱟᱱᱮ ᱵᱟᱝ ᱧᱮᱞᱟᱜ ᱦᱚᱸ ᱢᱮᱫ ᱮ ᱧᱮᱞ ᱡᱚᱝᱟᱜ ᱠᱟᱱᱟ᱾ ᱚᱱᱮ ᱥᱮᱨᱮᱧ ᱵᱟᱹᱱᱩᱜᱼᱟ ᱢᱤᱫᱴᱟᱝ ᱛᱟᱦᱮᱸ ᱠᱟᱱᱟ ᱢᱟᱨᱮ ᱧᱚᱜ ᱥᱮ, "ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱱ ᱡᱤᱵᱚᱱ ᱨᱮ᱾" ᱚᱱᱮ ᱚᱱᱠᱟ ᱠᱟᱛᱷᱟ᱾ ᱱᱚᱝᱠᱟ ᱫᱚ ᱛᱤᱥᱮᱢ ᱧᱮᱞ ᱡᱚᱝᱟᱜ ᱠᱟᱱᱟ ᱱᱚᱝᱠᱟᱱᱟᱜ ᱡᱤᱱᱤᱥ ᱠᱚᱫᱚ? ᱯᱷᱳᱴᱳ ᱠᱚ ᱡᱚᱠᱷᱚᱱ ᱵᱷᱟᱭᱨᱟᱞᱚᱜ ᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱪᱤᱱᱛᱟᱹ ᱵᱩᱡᱷᱟᱹᱜ ᱠᱟᱱᱟ᱾ ᱵᱟᱯᱟ, ᱱᱤᱛᱟᱜ ᱡᱟᱢᱟᱱᱟ ᱟᱹᱰᱤ ᱪᱤᱱᱛᱟᱹ ᱜᱤᱧ ᱵᱩᱡᱷᱟᱹᱣ ᱪᱟᱵᱟ ᱠᱮᱜᱼᱟ᱾ ᱟᱫᱚ ᱚᱱᱮ ᱢᱟᱲᱟᱝᱟᱜ ᱵᱷᱤᱰᱤᱭᱳ ᱡᱟᱦᱟᱸ ᱠᱚᱧ ᱟᱲᱟᱜ ᱵᱟᱲᱟ ᱞᱮᱜᱼᱟ, ᱚᱱᱟ ᱠᱚᱨᱮ ᱦᱚᱸ ᱠᱤᱪᱷᱩ ᱠᱤᱪᱷᱩᱧ ᱞᱟᱹᱭ ᱵᱟᱲᱟ ᱞᱮᱜᱼᱟ᱾ ᱱᱚᱣᱟ ᱠᱚᱫᱚ ᱛᱤᱱᱟᱹᱜ ᱵᱮᱥᱟ ᱩᱱᱟᱹᱜ ᱜᱮ ᱵᱟᱹᱲᱤᱡᱼᱟ, ᱵᱟᱹᱲᱤᱡ ᱦᱚᱸ ᱵᱟᱹᱲᱤᱡ ᱜᱮᱭᱟ, ᱡᱮ ᱠᱷᱟᱹᱞᱤ ᱵᱮᱥᱟ ᱚᱱᱠᱟ ᱢᱮᱱᱛᱮ ᱫᱚ ᱵᱟᱝ᱾ ᱟᱫᱚ ᱱᱤᱛᱚᱜ ᱱᱚᱜᱼᱚᱭ ᱥᱩᱴ ᱥᱟᱴᱮ ᱦᱚᱨᱚᱜ ᱦᱚᱪᱚᱭᱮᱫ ᱢᱮ, ᱛᱤᱥ ᱛᱮ ᱦᱟᱸᱜ ᱱᱩᱭ ᱪᱮᱫ ᱠᱚᱭ ᱦᱚᱨᱚᱜ ᱦᱚᱪᱚ ᱢᱮᱭᱟᱭ ᱥᱮ ᱵᱟᱭ ᱦᱚᱨᱚᱜ ᱦᱚᱪᱚ ᱢᱮᱭᱟ, ᱚᱱᱟ ᱦᱚᱸ ᱜᱮᱨᱮᱱᱴᱤ ᱵᱟᱹᱱᱩᱜᱼᱟ᱾ ᱱᱚᱝᱠᱟ ᱛᱮᱫᱚ ᱢᱟᱱᱮ ᱛᱟᱯᱟᱢ ᱜᱚᱡ ᱦᱚᱪᱚ ᱢᱮᱭᱟᱭ ᱚᱲᱟᱜ ᱵᱷᱤᱛᱤᱨ ᱨᱮ, ᱠᱷᱟᱹᱯᱟᱹᱨᱤ ᱠᱷᱟᱹᱯᱟᱹᱨᱤ ᱛᱮ, ᱛᱟᱯᱟᱢ ᱛᱟᱯᱟᱢ ᱛᱮ, ᱛᱤᱨᱤ ᱯᱩᱨᱩᱥ ᱵᱷᱤᱛᱤᱨ ᱨᱮ᱾ ᱡᱩᱫᱤ ᱢᱤᱫᱴᱟᱝ ᱛᱤᱨᱤ ᱯᱩᱨᱩᱥ, ᱩᱱᱠᱤᱱ ᱫᱚ ᱥᱴᱟᱨ ᱠᱟᱱᱟ ᱠᱤᱱ ᱵᱟᱱᱟ ᱦᱚᱲ, ᱡᱩᱫᱤ ᱵᱟᱱᱟ ᱦᱚᱲ ᱠᱤᱱ ᱥᱴᱟᱨ ᱠᱟᱱᱟ ᱟᱨ ᱡᱩᱫᱤ ᱱᱚᱜᱼᱚᱭ ᱱᱚᱝᱠᱟ ᱠᱚᱲᱟᱣᱟᱜ ᱠᱤ ᱠᱩᱲᱤᱭᱟᱜ ᱯᱷᱳᱴᱳ ᱠᱚ ᱵᱷᱟᱭᱨᱟᱞᱚᱜᱼᱟ, ᱟᱫᱚ ᱱᱮᱛᱟᱨ ᱫᱚᱠᱚ ᱵᱟᱰᱟᱭ ᱤᱫᱤ ᱠᱮᱜᱼᱟ᱾ ᱮᱱᱛᱮ ᱨᱮᱦᱚᱸ ᱢᱤᱢᱤᱫᱴᱟᱝ ᱚᱲᱟᱜ ᱦᱚᱲ ᱠᱚ ᱡᱩᱫᱤ ᱠᱚ ᱧᱮᱞᱟ, ᱢᱟᱱᱮ ᱵᱟᱭ ᱛᱟᱯᱟᱢ ᱜᱚᱡ ᱦᱚᱪᱚ ᱢᱮᱭᱟ? ᱡᱩᱫᱤ ᱨᱟᱹᱜᱤ ᱧᱚᱜ ᱵᱟᱵᱟ ᱠᱚᱠᱚ ᱛᱟᱦᱮᱸ ᱠᱚᱜᱼᱟ, ᱯᱟᱯᱟ ᱧᱮᱞᱟᱠᱚ ᱡᱩᱫᱤ ᱱᱚᱝᱠᱟ, "ᱮ ᱵᱤᱴᱤ, ᱱᱩᱭ ᱠᱚᱲᱟ ᱫᱚ ᱚᱠᱚᱭ? ᱱᱩᱭ ᱠᱚᱲᱟ ᱫᱚ ᱚᱠᱚᱭ? ᱚᱠᱚᱭ ᱥᱟᱞᱟᱜ ᱚᱱᱠᱟ ᱦᱟᱯᱲᱩᱢ ᱟᱛᱮᱫ ᱫᱚᱢ ᱯᱷᱳᱴᱳ ᱟᱠᱟᱱᱟ? ᱦᱮᱸ? ᱚᱠᱚᱭ ᱴᱷᱮᱱᱮᱢ ᱡᱟᱶᱟᱭᱮᱱᱟ? ᱵᱟᱦᱟ ᱢᱟᱞᱟ ᱠᱚᱭ ᱟᱨᱟᱣ ᱠᱟᱜ ᱢᱮ ᱫᱚ᱾ ᱵᱟᱦᱟ ᱢᱟᱞᱟ ᱠᱚ ᱟᱨᱟᱣ ᱠᱟᱛᱮ ᱱᱟᱰᱮ ᱢᱚᱞᱚᱝ ᱨᱮ ᱥᱤᱸᱫᱩᱨ ᱠᱟᱜ ᱢᱮ, ᱛᱤᱥᱮᱢ ᱡᱟᱶᱟᱭ ᱜᱚᱫ ᱮᱱᱟ?" ᱠᱩᱲᱤ ᱜᱤᱫᱽᱨᱟᱹᱭ ᱞᱟᱹᱭᱟ, "ᱵᱟᱝᱟ ᱵᱟ, ᱵᱟᱹᱧ ᱡᱟᱶᱟᱭ ᱠᱟᱱᱟ, ᱱᱚᱣᱟ ᱫᱚ ᱠᱟᱹᱴᱤᱡ ᱱᱮᱛᱟᱨᱟᱜ ᱴᱮᱠᱱᱳᱞᱚᱡᱤ, ᱴᱮᱠᱱᱳᱞᱚᱡᱤᱭᱟ ᱵᱟᱠᱚ ᱞᱟᱹᱭᱟ, ᱚᱱᱟ ᱠᱟᱹᱴᱤᱡ ᱵᱟᱹᱲᱛᱤ ᱧᱚᱜ ᱟᱠᱟᱱᱟ ᱥᱮ, ᱚᱱᱟ ᱠᱷᱟᱹᱛᱤᱨ ᱠᱟᱹᱴᱤᱡ ᱛᱟᱞᱟᱝ ᱱᱚᱣᱟ ᱫᱚᱠᱚ ᱟᱲᱟᱜ ᱠᱟᱹᱫᱤᱧᱟ᱾ ᱴᱮᱠᱱᱳ ᱯᱷᱮᱠᱱᱳ ᱵᱟᱹᱧ ᱵᱟᱲᱟᱭᱟ, ᱟᱢ ᱪᱮᱫ ᱠᱷᱟᱹᱛᱤᱨ ᱱᱚᱝᱠᱟ ᱯᱷᱳᱴᱳᱢ ᱟᱲᱟᱜ ᱠᱮᱜᱼᱟ? ᱪᱮᱫ ᱠᱷᱟᱹᱛᱤᱨᱮᱢ ᱡᱟᱶᱟᱭᱮᱱᱟ ᱟᱞᱮ ᱵᱟᱝ ᱞᱟᱹᱭ ᱠᱟᱛᱮ?" ᱢᱟᱱᱮ ᱵᱩᱡᱷᱟᱹᱣ ᱢᱩᱥᱠᱤᱞ ᱜᱮᱭᱟ᱾ ᱢᱟᱱᱮ ᱡᱟᱦᱟᱸᱭ ᱚᱲᱟᱜ ᱨᱮ ᱟᱭᱳ ᱵᱟᱵᱟ ᱠᱚ ᱱᱟᱥᱮᱱᱟᱜ ᱢᱟᱱᱮ ᱢᱟᱲᱟᱝ ᱫᱷᱟᱨᱟ ᱠᱚ, ᱱᱤᱛ ᱨᱤᱱ ᱫᱚ ᱵᱟᱝᱟ, ᱱᱟᱥᱮᱱᱟᱜ ᱦᱟᱱᱛᱮᱱ ᱠᱚ, ᱛᱚ ᱩᱱᱠᱩ ᱵᱩᱡᱷᱟᱹᱣ ᱢᱟ ᱟᱹᱰᱤ ᱢᱩᱥᱠᱤᱞ ᱜᱮᱭᱟ᱾ ᱱᱤᱛ ᱨᱤᱱ ᱫᱚ ᱱᱟᱥᱮ ᱱᱟᱥᱮ ᱠᱚ ᱴᱷᱤᱠᱟᱹᱭᱟ, ᱟᱨ ᱞᱟᱹᱭᱟᱭ ᱠᱷᱟᱱ ᱫᱚᱢ ᱟᱨ ᱠᱟᱹᱡ ᱮ ᱴᱷᱤᱠᱟᱹᱭᱟ᱾ ᱚᱱᱟ ᱠᱷᱟᱹᱛᱤᱨ ᱱᱚᱝᱠᱟᱱᱟᱜ ᱠᱚᱫᱚ ᱤᱧ ᱢᱟ ᱦᱟᱸᱜ ᱴᱷᱤᱠ ᱫᱷᱟᱨᱟ ᱵᱟᱹᱧ ᱵᱩᱡᱷᱟᱹᱣᱮᱫᱼᱟ᱾ ᱚᱠᱚᱭ ᱠᱚ ᱡᱩᱫᱤ ᱴᱷᱤᱠ ᱫᱷᱟᱨᱟ ᱯᱮ ᱵᱩᱡᱷᱟᱹᱣᱮᱫᱼᱟ, ᱠᱚᱢᱮᱱᱴ ᱛᱟᱵᱚᱱ ᱯᱮ᱾ ᱟᱨ ᱱᱚᱝᱠᱟᱱᱟᱜ ᱫᱚ ᱵᱟᱭ ᱴᱷᱤᱠ ᱠᱟᱱᱟ, ᱱᱚᱝᱠᱟᱱᱟᱜ ᱯᱷᱳᱴᱳ ᱠᱚ ᱵᱷᱟᱭᱨᱟᱞ ᱫᱚ ᱵᱟᱭ ᱴᱷᱤᱠ ᱠᱟᱱᱟ᱾ ᱪᱮᱫᱟᱜ ᱥᱮ ᱢᱟᱱᱮ ᱦᱟᱹᱱᱤᱭᱟᱜ ᱵᱮᱯᱟᱨ ᱵᱷᱮᱜᱟᱨ ᱜᱮᱭᱟ, ᱱᱟᱹᱭᱟᱜ ᱵᱮᱯᱟᱨ ᱵᱷᱮᱜᱟᱨ ᱜᱮᱭᱟ᱾ ᱱᱩᱠᱤᱱ ᱵᱟᱨ ᱦᱚᱲᱟᱜ ᱵᱮᱯᱟᱨ ᱵᱷᱮᱜᱟᱨ ᱛᱩᱞᱩᱡ ᱟᱯᱮ ᱩᱱᱠᱤᱱᱟᱜ ᱵᱮᱯᱟᱨ ᱯᱮ ᱢᱤᱫ ᱴᱷᱮᱱ ᱠᱮᱜᱼᱟ᱾ ᱢᱟᱱᱮ ᱠᱟᱛᱷᱟ ᱫᱚ ᱦᱩᱭᱩᱜ ᱠᱟᱱᱟ, ᱢᱤᱫ ᱴᱷᱮᱡ ᱡᱚᱭᱮᱱᱴ ᱠᱟᱛᱮ ᱱᱚᱜᱼᱚᱭ ᱱᱚᱝᱠᱟ ᱵᱟᱯᱞᱟ ᱦᱚᱪᱚ ᱠᱮᱫ ᱠᱤᱱᱟ ᱯᱮ᱾ ᱟᱫᱚ ᱚᱠᱚᱭ ᱠᱚ ᱦᱟᱸᱜ ᱵᱟᱯᱞᱟ ᱫᱟᱠᱟ ᱡᱚᱢ ᱠᱚᱯᱮ ᱪᱟᱞᱟᱣᱟ, ᱤᱧ ᱢᱟ ᱦᱟᱸᱜ ᱵᱟᱹᱧ ᱵᱟᱲᱟᱭᱟ᱾ ᱢᱮᱱᱠᱷᱟᱱ ᱡᱟᱦᱟᱸ ᱯᱷᱳᱴᱳ ᱠᱚᱨᱮ ᱧᱮᱞ ᱠᱟᱛᱮ ᱤᱧ ᱵᱟᱲᱟᱭᱮᱜᱼᱟ, ᱵᱟᱯᱟ ᱟᱹᱰᱤ ᱥᱩᱨ ᱫᱤᱱ ᱵᱷᱤᱛᱤᱨ ᱨᱮ ᱯᱟᱞᱮ ᱵᱟᱯᱞᱟ ᱦᱩᱭᱱᱟ, ᱟᱹᱰᱤ ᱯᱷᱳᱴᱳ ᱠᱚᱢᱟ ᱟᱹᱰᱤ ᱪᱚᱨᱚᱠ ᱪᱤᱠᱟᱹᱬ ᱧᱮᱞᱚᱜ ᱠᱟᱱ ᱫᱚ᱾ ᱟᱫᱚ ᱵᱟᱲᱟᱭᱚᱜ ᱠᱟᱱᱟ, ᱱᱚᱣᱟ ᱫᱚ AI ᱢᱟᱫᱽᱫᱷᱚᱢ ᱛᱮ ᱟᱨ ᱵᱟᱝ ᱮᱰᱤᱴᱤᱝ ᱠᱚᱛᱮ ᱦᱟᱸᱜ ᱱᱚᱝᱠᱟ ᱠᱚ ᱥᱚᱡᱷᱮ ᱵᱟᱲᱟ ᱠᱟᱜᱼᱟ᱾ ᱮᱱᱛᱮ ᱨᱮᱦᱚᱸ ᱡᱟᱦᱟᱸ ᱛᱤᱥ ᱱᱚᱣᱟ ᱠᱚ ᱤᱫᱤ ᱠᱟᱛᱮᱫ ᱟᱜᱟᱢ ᱫᱤᱱ ᱨᱮ ᱟᱠᱚᱣᱟᱜ ᱯᱷᱮᱢᱤᱞᱤ ᱠᱚᱨᱮ ᱰᱤᱥᱯᱩᱴ ᱦᱩᱭ ᱫᱟᱲᱮᱭᱟᱜᱼᱟ, ᱟᱜᱟᱢ ᱫᱤᱱ ᱨᱮ ᱟᱠᱚ ᱵᱷᱤᱛᱤᱨ ᱨᱮ ᱢᱤᱫᱴᱮᱱ ᱰᱤᱥᱴᱟᱨᱵᱟᱱᱥ ᱦᱩᱭ ᱫᱟᱲᱮᱭᱟᱜᱼᱟ᱾ ᱚᱱᱟ ᱠᱷᱟᱹᱛᱤᱨ ᱤᱧᱟᱹᱜ ᱢᱚᱱᱮ ᱛᱮᱫᱚ ᱱᱚᱝᱠᱟᱱᱟᱜ ᱠᱚᱫᱚ ᱵᱟᱹᱧ ᱥᱟᱯᱳᱨᱴ ᱫᱷᱟᱨᱟᱭᱮᱫᱼᱟ᱾ ᱟᱫᱚ ᱚᱠᱚᱭ ᱠᱚ ᱚᱠᱟ ᱞᱮᱠᱟ ᱯᱮ ᱢᱚᱱᱮᱭᱮᱫ ᱛᱟᱵᱚᱱᱟ, ᱚᱱᱟ ᱫᱚ ᱥᱟᱱᱟᱢ ᱞᱮᱠᱟᱱᱟᱜ ᱠᱚᱢᱮᱱᱴ ᱢᱟᱫᱽᱫᱷᱚᱢ ᱛᱮᱜᱮ ᱵᱟᱰᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾